ᱮ, ᱥᱟᱨᱜᱟ ᱠᱚ ᱛᱩᱠᱟᱹ ᱠᱟᱜᱼᱟ ᱥᱮ ᱪᱮᱫ ᱭᱟ? ᱦᱟᱱᱮ ᱦᱟᱸᱰᱮ, ᱦᱟᱱᱮ᱾ ᱩᱠᱩᱨ? ᱦᱟᱱᱮ ᱦᱟᱸᱰᱮ ᱯᱟᱞᱮᱱ ᱥᱟᱨᱜᱟ ᱠᱚ ᱛᱩᱠᱟᱹ ᱠᱟᱜᱼᱟ᱾ ᱦᱮᱸ ᱛᱚ᱾ ᱚᱠᱚᱭ ᱪᱚᱭ ᱞᱟᱹᱭ᱾ ᱚᱠᱚᱭ ᱪᱚ ᱦᱩᱲᱩ ᱤᱨ ᱞᱮᱫᱟ ᱦᱟᱹᱱᱤ ᱦᱟᱸᱰᱮ᱾ ᱟᱨ ᱢᱟᱛᱟᱞ ᱠᱚᱲᱟ ᱱᱚᱰᱮ ᱦᱮᱡ ᱞᱮᱱᱠᱷᱟᱱ ᱥᱩᱫᱷᱩ ᱫᱟᱨᱮ ᱜᱮ ᱫᱮᱡᱚᱜᱼᱟ᱾ ᱧᱮᱞ ᱢᱮ᱾ ᱩᱱᱤ ᱥᱩᱫᱷᱩ ᱫᱟᱨᱮ ᱜᱮ ᱫᱮᱡᱚᱜᱼᱟ, ᱪᱮᱫᱟᱜ ᱪᱚ ᱱᱚᱰᱮ ᱦᱮᱡ ᱞᱮᱱᱠᱷᱟᱱ ᱟᱡ ᱜᱮ ᱵᱩᱡᱟ᱾ ᱮ, ᱪᱮᱫᱟᱜ ᱭᱟ ᱫᱟᱨᱮᱢ ᱫᱮᱡᱚᱜ ᱜᱮᱭᱟ ᱟᱢ ᱫᱚ? ᱧᱮᱞ ᱧᱟᱢ ᱠᱟᱫᱮᱭᱟ ᱯᱮ ᱜᱟᱭᱤᱥ, ᱧᱮᱞ ᱯᱮ ᱱᱩᱭ ᱪᱮᱫ ᱞᱮᱠᱟᱱᱟᱭ, ᱩᱱᱤ ᱛᱚᱨᱟ ᱧᱮᱞ ᱯᱮ᱾ ᱪᱮᱫ ᱞᱮᱠᱟᱱᱟᱭ ᱥᱮ? ᱰᱟᱭᱱᱳᱥᱚᱨ᱾ ᱟᱯᱮ ᱡᱷᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ᱾ ᱟᱞᱮᱭᱟᱜ ᱢᱟᱴᱷ ᱛᱟᱞᱮ ᱧᱮᱞ ᱯᱮ ᱛᱤᱱᱟᱹᱜ ᱢᱟᱨᱟᱝᱟ᱾ ᱧᱮᱞ ᱯᱮ, ᱢᱟᱴᱷ ᱯᱮ ᱧᱮᱞ ᱧᱟᱢᱮᱫ ᱛᱤᱱᱟᱹᱜ ᱢᱟᱨᱟᱝ ᱱᱚᱜᱼᱚᱭ᱾ ᱟᱨ ᱦᱟᱱᱮ ᱤᱧᱟᱹᱜ ᱛᱟᱭᱚᱢ ᱥᱮᱫ ᱯᱮ ᱧᱮᱞᱮᱫᱼᱟ, ᱚᱱᱛᱮ ᱫᱚ ᱮᱠᱫᱚᱢ ᱮᱛᱚ ᱢᱟᱨᱟᱝᱟ, ᱱᱤᱱᱟᱹᱜ ᱜᱮ ᱢᱟᱨᱟᱝᱟ ᱱᱚᱣᱟ ᱢᱟᱴᱷ᱾ ᱦᱟᱱᱛᱮ ᱱᱟᱜ ᱫᱚ ᱟᱹᱛᱩ ᱫᱤᱥᱚᱢ ᱜᱮ ᱵᱟᱭ ᱫᱤᱥᱟᱹᱜ ᱠᱟᱱᱟ, ᱦᱟᱱᱛᱮ ᱫᱚ ᱧᱮᱞ ᱯᱮ ᱟᱹᱰᱤ ᱥᱟᱺᱜᱤᱧᱟ᱾ ᱟᱨ ᱱᱚᱣᱟ ᱫᱷᱟᱨᱮ ᱧᱮᱞ ᱯᱮ, ᱟᱨ ᱱᱚᱣᱟ ᱫᱷᱟᱨᱮ ᱨᱮᱱᱟᱜ ᱢᱟᱴᱷ ᱦᱚᱸ ᱧᱮᱞ ᱯᱮ, ᱦᱟᱱᱮ ᱧᱮᱞ ᱯᱮ ᱦᱟᱱᱛᱮ ᱚᱲᱟᱜ ᱠᱚᱜᱮ ᱵᱟᱭ ᱫᱤᱥᱟᱹᱜ ᱠᱟᱱᱟ᱾ ᱤᱧ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ᱾ ᱯᱮ ᱱᱚᱣᱟ ᱠᱚ ᱪᱮᱫ ᱞᱮᱠᱟ ᱦᱩᱲᱩ ᱵᱤᱞᱤ ᱠᱟᱱᱟ, ᱮᱠᱫᱚᱢ ᱦᱩᱲᱩ ᱵᱤᱞᱤ ᱩᱛᱟᱹᱨ ᱟᱠᱟᱱᱟ᱾ ᱱᱚᱜᱼᱚᱭ ᱧᱮᱞ ᱯᱮ ᱱᱚᱛᱮ, ᱦᱟᱱᱮ ᱧᱮᱞ ᱯᱮ ᱦᱩᱲᱩ ᱵᱤᱞᱤ ᱠᱟᱱᱟ, ᱮᱠᱫᱚᱢ ᱦᱩᱲᱩ ᱵᱤᱞᱤ ᱠᱟᱱᱟ᱾ ᱱᱚᱜᱼᱚᱭ ᱱᱚᱰᱮ, ᱟᱨ ᱟᱞᱮ ᱫᱚ ᱱᱚᱣᱟ ᱡᱟᱹᱱᱩᱢ ᱵᱩᱴᱟᱹ ᱨᱮ ᱢᱮᱱᱟᱜ ᱞᱮᱭᱟ᱾ ᱟᱨ ᱛᱮᱦᱮᱧ ᱫᱚ ᱢᱟᱛᱟᱞ ᱠᱚᱲᱟ ᱫᱚ ᱠᱚᱴᱷᱤᱱ ᱟᱨ ᱦᱟᱱᱛᱮ ᱦᱟᱱᱟ ᱧᱮᱞ ᱯᱮ ᱦᱩᱲᱩ ᱵᱤᱞᱤ ᱠᱟᱱᱟ᱾ ᱚᱠᱚᱭ ᱪᱚ ᱦᱩᱲᱩ ᱤᱨ ᱞᱮᱫᱟ ᱦᱟᱹᱱᱤ ᱦᱟᱸᱰᱮ᱾ ᱟᱨ ᱢᱟᱛᱟᱞ ᱠᱚᱲᱟ ᱱᱚᱰᱮ ᱦᱮᱡ ᱞᱮᱱᱠᱷᱟᱱ ᱥᱩᱫᱷᱩ ᱫᱟᱨᱮ ᱜᱮ ᱫᱮᱡᱚᱜᱼᱟ᱾ ᱧᱮᱞ ᱯᱮ᱾ ᱩᱱᱤ ᱥᱩᱫᱷᱩ ᱫᱟᱨᱮ ᱜᱮ ᱫᱮᱡᱚᱜᱼᱟ, ᱪᱮᱫᱟᱜ ᱪᱚ ᱱᱚᱰᱮ ᱦᱮᱡ ᱞᱮᱱᱠᱷᱟᱱ ᱟᱡ ᱜᱮ ᱵᱩᱡᱟ᱾ ᱮ, ᱪᱮᱫᱟᱜ ᱭᱟ ᱫᱟᱨᱮᱢ ᱫᱮᱡᱚᱜ ᱜᱮᱭᱟ ᱟᱢ ᱫᱚ? ᱦᱮᱸ? ᱦᱮᱸ, ᱟᱢ ᱠᱤ ᱫᱟᱨᱮ ᱫᱮᱡ ᱫᱚᱢᱮᱢ ᱠᱩᱥᱤᱭᱟᱜ ᱜᱮᱭᱟ? ᱮᱭ, ᱱᱚᱰᱮ ᱟᱜᱮ ᱪᱮᱫ ᱞᱮ ᱠᱩᱞᱤᱭᱮᱫ ᱢᱮᱭᱟ ᱞᱟᱹᱭ ᱢᱮ᱾ ᱦᱮᱸ? ᱚᱱᱛᱮ ᱫᱚ ᱟᱞᱚᱢ ᱫᱮᱡᱚᱜᱼᱟ, ᱵᱩᱡᱷᱟᱹᱣ ᱠᱮᱜᱼᱟᱢ? ᱧᱩᱨᱩ ᱮᱢᱟᱱᱚᱜ ᱟᱢ, ᱟᱞᱚᱢ ᱫᱮᱡᱚᱜᱼᱟ ᱚᱱᱛᱮ ᱫᱚ᱾ ᱢᱟᱛᱟᱞ ᱠᱚᱲᱟ ᱪᱮᱫ ᱥᱟᱥᱛᱤ ᱢᱟᱱᱮ ᱮᱢ ᱩᱪᱤᱛᱚᱜ ᱠᱟᱱᱟ ᱞᱟᱹᱭ ᱢᱮᱥᱮ? ᱦᱮᱸ? ᱦᱮᱸ? ᱵᱟᱨ ᱦᱚᱲ ᱜᱮᱵᱤᱱ ᱫᱮᱡᱚᱜ ᱠᱟᱱ ᱜᱮᱭᱟ ᱫᱟᱨᱮ ᱨᱮ᱾ ᱧᱮᱞ ᱯᱮ ᱜᱟᱭᱤᱥ, ᱛᱤᱱᱟᱹᱜ ᱢᱟᱨᱟᱝ ᱡᱟᱹᱱᱩᱢ ᱫᱟᱨᱮ᱾ ᱟᱨ ᱱᱚᱰᱮ ᱡᱚᱠᱷᱚᱱ ᱡᱟᱹᱱᱩᱢ ᱡᱚᱜᱼᱟ ᱥᱮ, ᱥᱮᱭ ᱡᱚᱜᱼᱟ᱾ ᱮ, ᱥᱟᱨᱜᱟ ᱠᱚ ᱛᱩᱠᱟᱹ ᱠᱟᱜᱼᱟ ᱥᱮ ᱪᱮᱫ ᱭᱟ? ᱦᱟᱱᱮ ᱦᱟᱸᱰᱮ, ᱦᱟᱱᱮ᱾ ᱦᱟᱱᱮ ᱦᱟᱸᱰᱮ ᱯᱟᱞᱮᱱ ᱥᱟᱨᱜᱟ ᱠᱚ ᱛᱩᱠᱟᱹ ᱠᱟᱜᱼᱟ᱾ ᱚᱠᱚᱭ ᱪᱚᱭ ᱞᱟᱹᱭ᱾ हम मालूम है, तेरे बाप को मत सिखा, चल। ᱵᱟᱝ ᱠᱟᱱᱟᱭᱟ ᱥᱮ ᱪᱮᱫ ᱠᱟᱱᱟ? ᱦᱟᱱᱮ ᱥᱟᱨᱜᱟ ᱛᱩᱠᱟᱹ ᱞᱮᱠᱟ ᱧᱮᱞᱚᱜ ᱠᱟᱱᱟ᱾ ᱤᱧ ᱫᱚ ᱤᱧ ᱵᱩᱡᱷᱟᱹᱣ ᱫᱟᱲᱮ᱾ ᱚᱱᱟ ᱡᱟᱹᱱᱩᱢ ᱫᱟᱨᱮ ᱠᱟᱱᱟ, ᱟᱞᱚᱵᱤᱱ ᱫᱮᱡᱚᱜᱼᱟ᱾ ᱢᱟᱭᱟ, ᱨᱚᱲ ᱫᱟᱨᱮ ᱢᱟᱛᱟᱞ ᱠᱟᱱᱟ᱾ ᱩᱠᱩᱨᱤᱡ ᱡᱟᱹᱱᱩᱢ ᱫᱚ ᱠᱟᱱᱟ, ᱡᱟᱹᱱᱩᱢ ᱵᱟᱝ ᱠᱟᱱᱟ᱾ ᱡᱟᱹᱱᱩᱢ ᱡᱚ ᱠᱟᱱᱟ, ᱫᱮᱠᱷᱟᱣ ᱟᱯᱮ ᱠᱟᱱᱟ, ᱧᱮᱞ ᱯᱮ᱾ ᱱᱚᱜᱼᱚᱭ ᱧᱮᱞ ᱯᱮ, ᱡᱟᱹᱱᱩᱢ ᱡᱚ ᱠᱟᱱᱟ᱾ ᱮ, ᱟᱭᱟ, ᱮ, ᱚᱠᱟᱱᱮ? ᱧᱮᱞ ᱯᱮ ᱛᱟᱵᱚᱱ, ᱡᱟᱹᱱᱩᱢ ᱡᱚ ᱠᱟᱱᱟ᱾ ᱱᱚᱜᱼᱚᱭ ᱧᱮᱞ ᱯᱮ, ᱡᱟᱹᱱᱩᱢ ᱠᱚ ᱡᱚ ᱠᱟᱱᱟ᱾ ᱱᱚᱜᱼᱚᱭ ᱡᱚ ᱠᱟᱱᱟ, ᱧᱮᱞ ᱯᱮ ᱛᱟᱵᱚᱱ᱾ ᱮ, ᱰᱟᱹᱨ ᱞᱟᱲᱟᱜ ᱠᱟᱱᱟ ᱪᱮ, ᱤᱱᱟᱹᱛᱮ ᱱᱚᱜᱼᱚᱭ ᱧᱮᱞ ᱯᱮ ᱡᱟᱹᱱᱩᱢ ᱡᱚ ᱠᱟᱱᱟ᱾ ᱵᱮᱥ ᱜᱮ ᱡᱟᱹᱱᱩᱢ ᱡᱚ ᱠᱟᱱᱟ᱾ ᱤᱧ ᱛᱟᱵᱚ ᱡᱟᱹᱱᱩᱢᱤᱧ ᱛᱤᱭᱳᱜ ᱮᱫᱟ, ᱧᱮᱞ ᱯᱮ ᱵᱟᱨᱭᱟ᱾ ᱡᱟᱹᱱᱩᱢ ᱫᱚ ᱵᱩᱥᱩᱵ ᱵᱩᱥᱩᱵ ᱜᱮᱭᱟ, ᱵᱟᱭ ᱵᱤᱞᱤ ᱠᱟᱱᱟ᱾ ᱞᱟᱦᱟᱛᱮ ᱪᱮᱫ ᱠᱚ ᱵᱤᱞᱤ, ᱪᱮᱫ ᱠᱚᱵᱚᱱ ᱛᱤᱭᱳᱜ ᱱᱚᱜᱼᱚᱭ ᱡᱟᱹᱱᱩᱢᱤᱧ ᱛᱤᱭᱳᱜ ᱠᱮᱫᱟ ᱯᱩᱱᱭᱟᱹ᱾ ᱫᱮ᱾ ᱟᱢ ᱵᱟᱨᱭᱟ᱾ ᱪᱤᱠᱟᱹᱭᱟᱵᱤᱱ, ᱡᱚᱢᱟᱵᱤᱱ? ᱭᱟ, ᱟᱞᱚᱵᱤᱱ ᱡᱚᱢᱟ, ᱱᱚᱣᱟ ᱫᱚ ᱠᱷᱳᱡ ᱧᱟᱢ ᱵᱤᱱᱟ᱾ ᱵᱟᱝ ᱜᱮ᱾ ᱡᱚᱢᱟᱵᱤᱱ ᱥᱮ? ᱢᱟᱨᱟᱝ ᱦᱩᱰᱤᱧᱟᱜ ᱵᱤᱱ ᱜᱤᱰᱤ ᱠᱟᱜᱼᱟ᱾ ᱪᱮᱫ ᱞᱮᱠᱟ, ᱢᱟᱛᱟᱞ ᱠᱚᱲᱟ ᱥᱤᱵᱤᱞ ᱠᱟᱱᱟ ᱥᱮ ᱵᱟᱝ? ᱵᱤᱞᱤᱭᱟᱜ ᱞᱮᱠᱟ? ᱵᱤᱞᱤᱭᱟᱜ ᱞᱮᱠᱟ ᱥᱤᱵᱤᱞᱮᱫ ᱢᱮᱭᱟ? ᱪᱮᱫ ᱭᱟ, ᱪᱤᱠᱟᱹᱭᱮᱱᱟ? ᱟᱹᱲᱤᱥ ᱜᱮ ᱵᱩᱡᱷᱟᱹᱜ ᱠᱟᱱᱟ, ᱥᱟᱵᱟ ᱥᱤᱴᱤ᱾ ᱮᱭ, ᱢᱟᱛᱟᱞ ᱠᱚᱲᱟ ᱫᱚ ᱪᱤᱠᱟᱹᱛᱮ ᱡᱚᱢᱮᱫ ᱛᱟᱞᱮᱭᱟᱭ? ᱢᱟᱛᱟᱞ ᱠᱚᱲᱟ ᱫᱚ ᱡᱚᱢᱟ, ᱪᱮᱫᱟᱜ ᱥᱮ ᱢᱟᱛᱟᱞ ᱜᱮ ᱦᱚᱲ ᱫᱚ, ᱢᱟᱛᱟᱞ ᱦᱚᱲᱟᱜ ᱫᱚ ᱪᱮᱫ? ᱦᱮᱸ, ᱢᱟᱛᱟᱞ ᱦᱚᱲᱟᱜ ᱫᱚ ᱥᱚᱣᱟᱵᱤᱱ ᱦᱚᱸ ᱛᱟᱠᱚ ᱡᱤᱞ᱾ ᱚᱱᱟ ᱜᱮᱛᱚ ᱵᱮᱨᱮᱞ ᱡᱟᱹᱱᱩᱢ ᱦᱚᱸ ᱞᱟᱹᱭᱟᱜᱼᱟᱭ ᱵᱤᱞᱤ ᱡᱟᱹᱱᱩᱢ᱾ ᱢᱟᱛᱟᱞ ᱠᱚᱲᱟ ᱧᱮᱞ ᱯᱮ, ᱥᱤᱵᱤᱞᱮ ᱠᱟᱱᱟ ᱫᱚᱢᱮ᱾ ᱢᱟᱛᱟᱞ ᱠᱚᱲᱟ, ᱟᱢ ᱱᱚᱣᱟ ᱵᱟᱹᱫᱽ ᱡᱩᱫᱤ ᱤᱨ ᱠᱚ ᱢᱮᱛᱟᱢᱟ, ᱛᱤᱱᱟᱹᱜ ᱫᱤᱱ ᱛᱮᱢ ᱤᱨ ᱪᱟᱵᱟᱭᱟ? ᱦᱮᱸ? ᱚᱱᱠᱟ 15 ᱫᱤᱱ ᱞᱮᱠᱟ᱾ 15 ᱫᱤᱱ ᱞᱮᱠᱟ? 15 ᱫᱤᱱ ᱞᱮᱠᱟ ᱥᱟᱲᱚᱜ ᱛᱟᱭᱟ ᱩᱱᱤ, ᱦᱮᱸ? ᱪᱚᱞᱚ, ᱪᱚᱞᱚ᱾ ᱫᱤᱠᱤ, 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 ᱫᱮᱠᱷᱟᱜ ᱯᱮ, ᱫᱮᱠᱷᱟᱜ ᱯᱮ᱾ ᱚᱱᱛᱮ ᱯᱮ ᱟᱞᱚᱵᱤᱱ ᱦᱤᱡᱩᱜᱼᱟ, ᱤᱧ ᱯᱷᱳᱴᱳᱭ ᱜᱤᱧ ᱩᱱᱤ ᱢᱟᱞᱴᱟᱜ᱾ ᱧᱮᱞ ᱧᱟᱢ ᱠᱟᱫᱮᱭᱟ ᱯᱮ, ᱜᱟᱭᱤᱥ, ᱧᱮᱞᱮ ᱯᱮ ᱱᱩᱭ ᱪᱮᱫ ᱞᱮᱠᱟᱱᱟᱭ, ᱩᱱᱤ ᱛᱚᱨᱟ ᱧᱮᱞᱮ ᱯᱮ᱾ ᱪᱮᱫ ᱞᱮᱠᱟᱱᱟᱭ ᱥᱮ? ᱰᱟᱭᱱᱳᱥᱚᱨ᱾ ᱰᱟᱭᱱᱳᱥᱚᱨ ᱫᱚ ᱟᱹᱰᱤ ᱦᱩᱰᱤᱧ ᱜᱮᱭᱟ᱾ ᱟᱞᱮ ᱠᱷᱚᱱᱟᱜ ᱰᱟᱭᱱᱳᱥᱚᱨ᱾ ᱮ, ᱞᱟᱜᱟᱭᱮᱢ ᱭᱟ ᱠᱟᱹᱴᱤᱡ, ᱫᱮ ᱪᱟᱞᱟᱜ᱾ ᱚᱱᱟ ᱰᱟᱝᱴᱟᱜ ᱛᱩᱞ ᱢᱮ, ᱰᱟᱝᱴᱟᱜ ᱛᱩᱞ ᱢᱮ᱾ ᱤᱵᱤ, ᱳ ᱢᱟ, ᱤᱧ ᱫᱚ ᱵᱟᱝ, ᱚᱱᱟ ᱫᱚ ᱵᱟᱹᱧ ᱥᱟᱵ ᱜᱮᱭᱟ᱾ ᱫᱳᱥ ᱭᱟ, ᱪᱟᱞᱟᱜ ᱢᱮ᱾ ᱰᱟᱝᱴᱟᱜ ᱟᱥᱛᱮ ᱛᱩᱞ ᱢᱮ, ᱟᱞᱚᱢ ᱫᱟᱹᱲ ᱦᱚᱪᱚᱭᱟ᱾ ᱭᱟ, ᱫᱟᱹᱲ ᱠᱮᱫᱟ ᱭᱟ᱾ ᱭᱟ᱾ ᱮ, ᱵᱚᱦᱚᱜ ᱫᱚᱞᱮ ᱪᱟᱜ ᱠᱟᱱᱟ᱾ ᱱᱤᱛᱚᱜ ᱫᱚ ᱚᱸᱰᱮ ᱦᱩᱲᱩ ᱠᱚ ᱤᱨ ᱟᱠᱟᱫᱟ, ᱚᱸᱰᱮ ᱞᱮ ᱥᱮᱱᱚᱜ ᱠᱟᱱᱟ᱾ ᱟᱨ ᱤᱨ ᱟᱠᱟᱫᱟ, ᱵᱟᱝ, ᱦᱩᱲᱩ ᱠᱚ ᱤᱨ ᱟᱠᱟᱫᱟ, ᱟᱨ ᱦᱮᱸ᱾ ᱦᱩᱲᱩ ᱵᱟᱠᱚ ᱤᱨ ᱱᱚᱣᱟ ᱫᱷᱟᱨᱮ ᱨᱮᱱᱟᱜ ᱧᱮᱞ ᱯᱮ, ᱟᱹᱣᱨᱤ ᱵᱤᱞᱤᱜᱼᱟ, ᱟᱨ ᱱᱚᱣᱟ ᱫᱷᱟᱨᱮ ᱨᱮᱱᱟᱜ ᱫᱚ ᱵᱤᱞᱤ ᱠᱟᱱᱟ᱾ ᱟᱨ ᱱᱚᱰᱮ ᱚᱠᱚᱭ ᱯᱮ ᱢᱟᱸᱰᱟ ᱠᱮᱜᱼᱟ? ᱦᱮᱸ, ᱦᱟᱹᱱᱤ ᱦᱟᱸᱜ ᱫᱟᱹᱲ ᱠᱮᱫ ᱫᱚᱭ᱾ ᱮ, ᱦᱤᱡᱩᱜ ᱢᱮᱭᱟ ᱢᱟᱛᱟᱞ ᱠᱚᱲᱟ᱾ ᱮ, ᱢᱟᱛᱟᱞ ᱠᱚᱲᱟ᱾ ᱪᱚ, ᱫᱟᱹᱲ, ᱫᱟᱹᱲ, ᱫᱟᱹᱲ ᱦᱚᱪᱚᱭ᱾ ᱟᱞᱟᱝ ᱞᱟᱝ ᱪᱟᱜᱼᱟ᱾ ᱪᱮᱫ ᱠᱟᱛᱮ? ᱚᱸᱰᱮ ᱞᱟᱝ ᱪᱟᱞᱟᱜᱼᱟ᱾ ᱦᱮᱸ ᱛᱚ, ᱥᱩᱨ ᱜᱮᱭᱟ ᱛᱚ᱾ ᱧᱮᱞ ᱯᱮ᱾ ᱦᱩᱲᱩ ᱵᱤᱞᱤ ᱠᱟᱱᱟ, ᱧᱮᱞ ᱯᱮ ᱪᱮᱫ ᱞᱮᱠᱟ᱾ ᱟᱨ ᱱᱤᱭᱟᱹ ᱵᱟᱹᱫᱽ ᱫᱚ ᱵᱟᱠᱚ ᱨᱚᱦᱚᱭ ᱠᱟᱫᱟ, ᱧᱮᱞ ᱯᱮ᱾ ᱱᱚᱣᱟ ᱫᱚ ᱞᱟᱦᱟᱛᱮ ᱦᱩᱲᱩ ᱵᱤᱞᱤ ᱞᱮᱱᱟ, ᱱᱚᱣᱟ ᱫᱚ ᱞᱟᱦᱟᱛᱮ ᱦᱩᱲᱩ ᱵᱤᱞᱤ ᱞᱮᱱᱟ ᱡᱟᱹᱱᱤᱡ, ᱛᱟᱨᱯᱚᱨᱮ ᱟᱨᱚ ᱠᱚ ᱤᱭᱟᱹ, ᱢᱟᱱᱮ, ᱤᱨ ᱠᱟᱫᱟ, ᱛᱟᱨᱯᱚᱨᱮ ᱟᱨᱚ ᱱᱚᱣᱟ ᱫᱚ ᱡᱟᱱᱟᱢ ᱟᱠᱟᱱᱟ, ᱥᱮ ᱪᱮᱫ ᱞᱮᱠᱟ? ᱵᱟᱭ ᱵᱩᱡᱷᱟᱹᱜ ᱠᱟᱱ ᱫᱚ ᱪᱮᱫ ᱦᱚᱸ᱾ ᱚᱠᱟ ᱨᱮᱪᱚ ᱥᱟᱱᱴᱩ ᱪᱩᱠᱩ ᱠᱟᱱᱟ ᱦᱩᱲᱩ ᱵᱟᱹᱫᱽ ᱨᱮ, ᱪᱟᱜ ᱠᱟᱱᱟᱧ ᱯᱟᱸᱡᱟᱭ ᱠᱟᱹᱱᱟᱹᱧ᱾ ᱟᱨ ᱦᱟᱹᱱᱤ ᱦᱟᱱᱛᱮ ᱧᱟᱢ ᱞᱮᱯᱮ ᱵᱮᱲᱟ᱾ ᱥᱟᱱᱴᱩ ᱚᱠᱟᱨᱮᱢ ᱪᱩᱠᱩ ᱠᱟᱱᱟ ᱭᱟ? ᱦᱟᱹᱱᱤ ᱧᱮᱞ ᱵᱟᱲᱟ ᱪᱩᱠᱩ ᱠᱟᱱᱟ᱾ ᱩᱰᱩᱠᱚᱜ ᱢᱮ᱾ ᱵᱤᱧ ᱠᱚᱠᱚ ᱛᱟᱦᱮᱱᱟ, ᱥᱚᱜᱟᱜ ᱢᱮᱭᱟ ᱠᱚ ᱵᱩᱡᱟ᱾ ᱚᱲᱟᱜ ᱞᱟᱝ ᱫᱩᱲᱟ ᱪᱚ᱾ ᱪᱚ, ᱚᱲᱟᱜ ᱞᱟᱝ ᱫᱩᱲᱟ ᱥᱮ ᱪᱮᱫ? ᱦᱮᱸ? ᱱᱤᱛᱚᱜ ᱫᱚ ᱛᱟᱵᱚ ᱟᱫᱚ ᱚᱲᱟᱜ ᱞᱤᱧ ᱨᱩᱣᱟᱹᱲ ᱠᱟᱱᱟ᱾ ᱟᱨ ᱦᱩᱲᱩ ᱠᱚᱫᱚ ᱡᱷᱚᱛᱚ ᱦᱚᱲᱟᱜ ᱜᱮ ᱫᱚᱢᱮ ᱵᱤᱞᱤ ᱠᱟᱱᱟ᱾ ᱥᱩᱫᱷᱩ ᱱᱩᱱ ᱢᱟᱨᱟᱝ ᱢᱟᱴᱷ ᱢᱟᱛᱨᱚ ᱢᱤᱫ ᱪᱟᱸᱫᱳ ᱦᱚᱸ ᱴᱟᱭᱤᱢ ᱵᱟᱭ ᱞᱟᱜᱟᱜᱼᱟ ᱦᱩᱲᱩ ᱵᱤᱞᱤ ᱛᱮ᱾ ᱦᱩᱲᱩ ᱵᱤᱞᱤ ᱞᱮᱱᱠᱷᱟᱱ ᱢᱤᱫ ᱪᱟᱸᱫᱳ ᱦᱚᱸ ᱴᱟᱭᱤᱢ ᱵᱟᱭ ᱞᱟᱜᱟᱜᱼᱟ ᱦᱩᱲᱩ ᱤᱨ ᱛᱮ, ᱢᱟᱱᱮ ᱢᱮᱥᱤᱱ ᱠᱚ ᱛᱮᱠᱚ ᱤᱨ ᱪᱟᱵᱟ ᱤᱫᱤᱭᱟ᱾ ᱟᱨ ᱱᱚᱣᱟ ᱥᱟᱭᱠᱮᱞ